ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱥᱟᱯᱲᱟᱣ ᱟᱠᱟᱫᱼᱟ, ᱚᱱᱟ ᱫᱚ ᱦᱩᱭᱩᱜ ᱠᱟᱱᱟ ᱟᱵᱚ ᱚᱞᱪᱤᱠᱤ ᱠᱤᱵᱳᱨᱰ ᱤᱫᱤ ᱠᱟᱛᱮ᱾ ᱚᱞᱪᱤᱠᱤ ᱠᱤᱵᱳᱨᱰ ᱨᱮᱱᱟᱜ ᱡᱟᱦᱟᱸ ᱱᱚᱜᱼᱚᱭ ᱟᱵᱚ ᱞᱟᱹᱜᱤᱫ ᱜᱩᱜᱩᱞᱮ ᱞᱚᱧᱪ ᱟᱠᱟᱫᱼᱟ ᱡᱤ ᱵᱳᱨᱰ, ᱡᱮ ᱱᱚᱣᱟ ᱫᱚ ᱯᱩᱨᱟᱹ ᱜᱩᱜᱩᱞᱟᱜ ᱠᱤᱵᱳᱨᱰ ᱠᱟᱱᱟ, ᱪᱮᱫ ᱦᱚᱸ ᱚᱥᱩᱵᱤᱫᱷᱟ ᱵᱟᱝ, ᱟᱹᱰᱤ ᱱᱟᱯᱟᱭ ᱠᱤᱵᱳᱨᱰ ᱠᱟᱱᱟ᱾ ᱡᱮ ᱚᱱᱟ ᱤᱭᱩᱡᱽ ᱜᱟᱱ ᱞᱮᱠᱷᱟᱱ ᱟᱹᱰᱤ ᱪᱮᱦᱨᱟ, ᱟᱨ ᱡᱩᱫᱤ ᱵᱟᱝ ᱜᱟᱱ ᱞᱮᱠᱷᱟᱱᱮᱢ ᱢᱮᱱᱟ ᱡᱮ ᱱᱚᱣᱟ ᱫᱚ ᱟᱹᱰᱤ ᱠᱷᱟᱨᱟᱯ ᱜᱮᱭᱟ᱾ ᱛᱚ ᱱᱚᱣᱟ ᱠᱤᱵᱳᱨᱰ ᱨᱮ ᱠᱟᱹᱴᱤᱡ ᱱᱟᱥᱮᱱᱟᱜ ᱮᱴᱠᱮᱴᱚᱬᱮ ᱦᱤᱡᱩᱜ ᱠᱟᱱᱟ, ᱢᱤᱫᱴᱟᱝ ᱮᱴᱠᱮᱴᱚᱬᱮ, ᱚᱱᱟ ᱫᱚ ᱦᱩᱭᱩᱜ ᱠᱟᱱᱟ ᱚ ᱚᱠᱠᱷᱚᱨ᱾ ᱡᱮ ᱚᱱᱠᱟ ᱜᱮ ᱡᱚᱴᱟᱣ ᱠᱚ ᱟᱹᱰᱤᱜᱟᱱ ᱠᱚ ᱠᱚᱢᱮᱱᱴ ᱟᱹᱞᱤᱧ ᱠᱟᱱᱟ ᱡᱮ ᱱᱚᱣᱟ ᱠᱤᱵᱳᱨᱰ ᱢᱟ ᱠᱷᱟᱹᱞᱤ ᱱᱤᱭᱟᱹ ᱯᱨᱚᱵᱞᱮᱢᱮ ᱫᱮᱠᱷᱟᱣ ᱟᱞᱮ ᱠᱟᱱᱟ ᱡᱮ ᱚ ᱵᱟᱞᱮ ᱧᱟᱢ ᱫᱟᱲᱮᱭᱟᱜ ᱠᱟᱱᱟ᱾ ᱛᱚ ᱡᱷᱚᱛᱚᱱᱟᱜ ᱮᱢ ᱟᱠᱟᱫᱼᱟ, ᱢᱮᱱᱠᱷᱟᱱ ᱚ ᱞᱮᱴᱟᱨ ᱛᱮᱫ ᱜᱮ, ᱚᱱᱟ ᱚ ᱪᱤᱠᱤ ᱜᱮ ᱵᱟᱭ ᱦᱤᱡᱩᱜ ᱠᱟᱱᱟ᱾ ᱛᱚ ᱚᱱᱟ ᱞᱟᱹᱜᱤᱫ ᱜᱮ ᱱᱚᱣᱟ ᱵᱷᱤᱰᱤᱭᱳ ᱫᱚᱞᱤᱧ ᱵᱮᱱᱟᱣ ᱟᱠᱟᱫᱼᱟ᱾ ᱱᱚᱣᱟ ᱵᱷᱤᱰᱤᱭᱳ ᱯᱷᱩᱞ ᱧᱮᱞ ᱛᱟᱵᱚᱱ ᱯᱮ, ᱮᱱᱠᱷᱟᱱ ᱡᱷᱚᱛᱚᱱᱟᱜ ᱠᱟᱛᱷᱟ ᱯᱮ ᱵᱟᱲᱟᱭ ᱫᱟᱲᱮᱭᱟᱜᱼᱟ᱾ ᱛᱚ ᱪᱮᱫ ᱞᱮᱠᱟᱨᱮ ᱚ ᱯᱮ ᱚᱰᱚᱠ ᱫᱟᱲᱮᱭᱟᱜᱼᱟ ᱟᱨ ᱚ ᱞᱚᱜᱚᱱ ᱫᱷᱟᱨᱟ ᱯᱮ ᱴᱟᱭᱯᱤᱝ ᱫᱟᱲᱮᱭᱟᱜᱼᱟ᱾ ᱛᱚ ᱪᱮᱫᱟᱜ ᱥᱮ ᱡᱟᱦᱟᱱᱟᱜ ᱚᱞ ᱞᱟᱹᱜᱤᱫ ᱫᱚ ᱚᱫᱷᱤᱠᱟᱝᱥᱚ ᱫᱚ ᱚ ᱟᱨ ᱟ ᱜᱮ ᱡᱟᱹᱥᱛᱤ ᱞᱟᱹᱠᱛᱤᱭᱟᱜ ᱠᱟᱱᱟ᱾ ᱛᱚ ᱚᱱᱟ ᱠᱷᱟᱹᱛᱤᱨ ᱛᱮ, ᱛᱚ ᱫᱮᱞᱟ ᱵᱚᱱ ᱥᱴᱟᱨᱴ ᱞᱮᱜᱮ ᱛᱮᱦᱮᱧᱟᱜ ᱵᱷᱤᱰᱤᱭᱳ ᱪᱮᱫ ᱞᱮᱠᱟ ᱦᱩᱭ ᱠᱟᱱᱟ᱾ ᱵᱷᱤᱰᱤᱭᱳ ᱥᱴᱟᱨᱴ ᱢᱟᱲᱟᱝ ᱨᱮ ᱟᱹᱞᱤᱧ ᱠᱟᱹᱴᱤᱡ ᱟᱯᱮ ᱴᱷᱮᱱ ᱱᱤᱱᱟᱹᱜ ᱱᱮᱦᱚᱨ, ᱡᱩᱫᱤ ᱵᱷᱤᱰᱤᱭᱳ ᱯᱮ ᱠᱩᱥᱤᱭᱟᱜ ᱠᱷᱟᱱ, ᱤᱱᱟᱹᱜ ᱫᱚ ᱱᱟᱥᱮᱱᱟᱜ ᱠᱚᱢᱮᱱᱴ ᱡᱚᱝ ᱛᱟᱵᱚᱱ ᱯᱮ, ᱟᱨ ᱞᱟᱭᱤᱠ ᱟᱯᱮ ᱟᱨ ᱥᱟᱵᱥᱠᱨᱟᱭᱤᱵ ᱯᱮ, ᱚᱱᱟ ᱫᱚ ᱟᱹᱞᱤᱧ ᱵᱟᱹᱞᱤᱧ ᱞᱟᱹᱭᱟ, ᱟᱯᱮᱭᱟᱜ ᱢᱚᱱᱮ ᱨᱮ ᱰᱤᱯᱮᱱᱰᱟᱭ᱾ ᱛᱚ ᱴᱷᱤᱠ ᱜᱮᱭᱟ, ᱛᱚ ᱫᱮᱞᱟ ᱵᱚᱱ ᱥᱴᱟᱨᱴ ᱞᱮᱜᱮ᱾ ᱛᱚ ᱱᱚᱣᱟ ᱡᱤ ᱵᱳᱨᱰ ᱳᱯᱮᱱ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱤᱱᱴᱟᱨᱯᱷᱮᱥ ᱦᱮᱡ ᱞᱮᱱᱠᱷᱟᱱ ᱛᱤᱱᱟᱹᱜ ᱜᱟᱱ ᱥᱮᱴᱟᱯ ᱱᱟᱦᱟᱜ ᱦᱤᱡᱩᱜᱼᱟ᱾ ᱥᱮᱴᱟᱯ ᱠᱟᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱪᱮᱛᱟᱱ ᱨᱮ ᱡᱟᱦᱟᱸᱭ ᱚᱞ ᱟᱠᱟᱫᱼᱟ ᱞᱮᱝᱜᱩᱭᱮᱡᱽ, ᱚᱱᱟ ᱞᱮᱝᱜᱩᱭᱮᱡᱽ ᱨᱮ ᱠᱞᱤᱠ ᱠᱟᱛᱮ ᱞᱟᱛᱟᱨ ᱨᱮ ᱮᱢ ᱟᱠᱟᱱ ᱫᱚ ᱮᱰ ᱠᱤᱵᱳᱨᱰ, ᱮᱰ ᱠᱤᱵᱳᱨᱰ ᱨᱮ ᱪᱟᱞᱟᱜ ᱛᱟᱵᱚᱱ ᱯᱮ᱾ ᱡᱮᱦᱮᱛᱩ ᱚᱞᱪᱤᱠᱤ ᱟᱵᱚᱣᱟᱜ ᱵᱟᱝ ᱮᱰ ᱟᱠᱟᱱᱟ, ᱚᱱᱟ ᱞᱟᱹᱜᱤᱫ ᱛᱮ ᱚᱞᱪᱤᱠᱤ ᱵᱚᱱ ᱮᱰᱟ᱾ ᱞᱟᱛᱟᱨ ᱨᱮ ᱛᱤᱱᱟᱹᱜ ᱜᱟᱱ ᱪᱟᱞᱟᱜ ᱯᱮ, ᱚᱠᱟᱨᱮ ᱚᱞᱪᱤᱠᱤ ᱚᱞ ᱟᱠᱟᱱᱟ, ᱚᱞᱪᱤᱠᱤ ᱦᱚᱸ ᱵᱟᱝ, ᱥᱟᱱᱛᱟᱲᱤ᱾ ᱱᱚᱰᱮ ᱧᱮᱞ ᱯᱮ ᱥᱟᱱᱛᱟᱲᱤ ᱚᱞᱪᱤᱠᱤ, ᱥᱟᱱᱛᱟᱲᱤ ᱞᱟᱴᱤᱱ ᱦᱮᱡ ᱟᱠᱟᱱᱟ, ᱟᱨ ᱥᱟᱱᱛᱟᱲᱤ ᱫᱮᱵᱽᱱᱟᱜᱚᱨᱤ ᱠᱚ, ᱚᱱᱠᱟ ᱟᱹᱰᱤᱜᱟᱱ ᱦᱤᱡᱩᱜᱼᱟ᱾ ᱛᱚ ᱡᱩᱫᱤ ᱦᱚᱸ ᱱᱚᱰᱮ ᱵᱟᱝ ᱦᱤᱡᱩᱜ ᱠᱟᱱ ᱠᱷᱟᱱ, ᱱᱚᱰᱮ ᱰᱟᱭᱨᱮᱠᱴ ᱥᱟᱨᱪ ᱛᱟᱵᱚᱱ ᱯᱮ ᱥᱟᱱᱛᱟᱲᱤ ᱢᱮᱱᱛᱮ᱾ ᱥᱟᱱᱛᱟᱲᱤ ᱥᱟᱨᱪ ᱞᱮᱠᱷᱟᱱ ᱜᱮ ᱦᱤᱡᱩᱜᱼᱟ᱾ ᱥᱟᱱᱛᱟᱲᱤ, ᱱᱚᱜᱼᱚᱭ ᱮᱠᱷᱮᱱ ᱥᱟᱱᱛᱟᱲᱤ ᱦᱮᱡ ᱮᱱᱟ᱾ ᱟᱵᱚ ᱚᱞᱪᱤᱠᱤ ᱫᱚᱨᱠᱟᱨ ᱛᱟᱵᱚᱱ, ᱚᱞᱪᱤᱠᱤ ᱨᱮᱵᱚᱱ ᱠᱞᱤᱠ ᱢᱟ᱾ ᱚᱞᱪᱤᱠᱤ ᱨᱮ ᱠᱞᱤᱠ ᱞᱮᱠᱷᱟᱱ ᱱᱚᱰᱮ ᱵᱟᱨᱭᱟ ᱦᱤᱡᱩᱜ ᱠᱟᱱᱟ, ᱢᱤᱫᱴᱟᱝ ᱥᱟᱱᱛᱟᱲᱤ ABC Santali ᱚᱞ ᱟᱠᱟᱱᱟ, ᱛᱟᱨ ᱢᱤᱫᱴᱟᱝ ᱚᱱᱞᱤ ᱥᱟᱱᱛᱟᱲᱤ ᱚᱞ ᱟᱠᱟᱱᱟ᱾ ᱛᱚ ᱟᱵᱚ ᱱᱚᱣᱟ ᱫᱚ ᱱᱟᱦᱟᱜ ABC Santali, ᱢᱟᱱᱮ ᱤᱝᱞᱤᱥ ᱛᱮᱵᱚᱱ ᱴᱟᱭᱤᱯ ᱞᱮᱠᱷᱟᱱ ᱥᱟᱱᱛᱟᱲᱤ ᱛᱮ ᱚᱞᱚᱜᱼᱟ, ᱟᱨ ᱥᱟᱱᱛᱟᱲᱤ ᱨᱮᱵᱚᱱ ᱠᱷᱟᱹᱞᱤ ᱵᱚᱱ ᱠᱞᱤᱠ ᱞᱮᱠᱷᱟᱱ ᱚᱱᱞᱤ ᱥᱟᱱᱛᱟᱲᱤ ᱛᱮᱜᱮ᱾ ᱛᱚ ᱟᱹᱞᱤᱧ ᱫᱚ ᱵᱟᱱᱟᱨ ᱞᱤᱧ ᱮᱰᱮᱜᱼᱟ᱾ ᱟᱪᱪᱷᱟ, ᱛᱚ ᱱᱚᱣᱟ ᱢᱟᱞᱴᱤᱞᱤᱝᱜᱩᱣᱟᱞ ᱱᱚᱣᱟ ᱤᱭᱟᱹ ᱮᱠᱴᱤᱵᱷ ᱨᱮᱜᱮ ᱛᱟᱦᱮᱱᱟ᱾ ᱛᱚ ᱮᱰ, ᱰᱚᱱ ᱜᱚᱫ ᱠᱟᱜ ᱛᱟᱵᱚᱱ ᱯᱮ᱾ ᱰᱚᱱ ᱞᱮᱠᱷᱟᱱ ᱱᱚᱝᱠᱟ ᱦᱤᱡᱩᱜᱼᱟ᱾ ᱱᱚᱰᱮ ᱡᱟᱦᱟᱸ ᱠᱤᱵᱳᱨᱰ ᱦᱮᱡ ᱮᱱᱟ, ᱱᱤᱛᱚᱜ ᱚᱸᱰᱮᱱᱟᱜ ᱠᱟᱹᱢᱤ ᱦᱚᱨᱟ ᱪᱟᱵᱟ ᱟᱠᱟᱱᱟ᱾ ᱦᱮᱸ ᱥᱮ, ᱚᱸᱰᱮᱱᱟᱜ ᱠᱟᱹᱢᱤ ᱦᱚᱨᱟ ᱪᱟᱵᱟᱭᱮᱱᱟ᱾ ᱛᱚ ᱠᱟᱹᱢᱤ ᱦᱚᱨᱟ ᱪᱟᱵᱟᱭᱮᱱ ᱠᱷᱟᱱ ᱱᱤᱛᱚᱜ ᱱᱚᱣᱟ ᱟᱵᱚ ᱪᱮᱫ ᱞᱮᱠᱟᱭ ᱠᱟᱹᱢᱤ ᱠᱟᱱᱟ, ᱚᱱᱟ ᱵᱚᱱ ᱪᱟᱞᱟᱜᱼᱟ᱾ ᱱᱚᱰᱮ ᱞᱤᱧ ᱥᱟᱨᱪ ᱮᱜᱼᱟ ᱞᱤᱧ᱾ ᱱᱚᱰᱮ ᱡᱟᱦᱟᱸ ᱤᱝᱞᱤᱥ ᱦᱮᱡ ᱟᱠᱟᱱᱟ, ᱚᱱᱟ ᱟᱵᱚ ᱱᱟᱦᱟᱜ ᱵᱟᱵᱚᱱ ᱥᱮᱴᱤᱝ ᱠᱟᱜᱼᱟ ᱥᱮ, ᱛᱚ ᱥᱟᱱᱛᱟᱲᱤ ᱞᱮᱝᱜᱩᱭᱮᱡᱽ ᱛᱮ ᱦᱤᱡᱩᱜ ᱞᱟᱹᱜᱤᱫ ᱛᱮᱠᱷᱟᱱ ᱱᱚᱰᱮ ᱤᱝᱞᱤᱥ ᱚᱞ ᱟᱠᱟᱱ ᱛᱟᱦᱮᱱᱟ, ᱵᱮᱠ ᱥᱯᱮᱥ ᱡᱟᱦᱟᱸ ᱠᱚ ᱢᱮᱛᱟᱜ ᱠᱟᱱᱟ, ᱚᱱᱟ ᱥᱯᱮᱥ ᱵᱚᱴᱚᱱ ᱨᱮ ᱯᱨᱮᱥ ᱞᱮᱠᱷᱟᱱ ᱫᱚ, ᱚᱛᱟ ᱛᱷᱤᱨ ᱞᱮᱠᱷᱟᱱ ᱱᱚᱝᱠᱟ ᱦᱤᱡᱩᱜᱼᱟ᱾ ᱟᱨ ᱵᱟᱝᱠᱷᱟᱱ ᱡᱮ ᱚᱱᱟ ᱣᱟᱨᱞᱰ ᱞᱮᱠᱟ ᱥᱟᱭᱤᱰ ᱨᱮ ᱮᱢ ᱟᱠᱟᱫ ᱫᱚ, ᱤᱝᱞᱤᱥ ᱨᱮᱱᱟᱜ ᱞᱮᱸᱜᱟ ᱫᱷᱟᱨᱮ ᱨᱮ ᱡᱟᱦᱟᱸᱭ ᱮᱢ ᱟᱠᱟᱫᱼᱟ, ᱚᱱᱟ ᱨᱮ ᱠᱞᱤᱠ ᱞᱮᱠᱷᱟᱱ ᱦᱚᱸ ᱱᱚᱣᱟ ᱦᱤᱡᱩᱜᱼᱟ᱾ ᱟᱨ ᱵᱟᱝᱠᱷᱟᱱ ᱚᱣᱟᱱ ᱴᱟᱭᱤᱯ ᱠᱞᱤᱠ ᱤᱫᱤ ᱞᱮᱠᱷᱟᱱ ᱱᱚᱣᱟ ᱞᱮᱝᱜᱩᱭᱮᱡᱽ ᱵᱚᱫᱚᱞᱚᱜᱼᱟ᱾ ᱱᱚᱜᱼᱚᱭ ᱡᱮᱢᱛᱤ ᱳᱰᱤᱭᱟ ᱤᱝᱞᱤᱥ, ᱛᱚ ᱱᱚᱣᱟ ᱯᱩᱨᱟᱹ ᱳᱰᱤᱭᱟ, ᱛᱚ ᱥᱟᱱᱛᱟᱲᱤ ᱤᱝᱞᱤᱥ, ᱱᱚᱣᱟ ᱥᱟᱱᱛᱟᱲᱤ᱾ ᱛᱚ ᱚᱱᱠᱟᱜᱮ ᱡᱮᱦᱮᱛᱩ ᱱᱚᱰᱮ ᱥᱟᱱᱛᱟᱲᱤ ᱦᱮᱡ ᱮᱱᱟ, ᱛᱚ ᱱᱚᱰᱮ ᱟᱹᱞᱤᱧ ᱞᱤᱧ ᱧᱮᱞᱟ, ᱱᱚᱰᱮ ᱧᱮᱞ ᱢᱮ ᱳ ᱵᱟᱝ ᱦᱤᱡᱩᱜ ᱠᱟᱱᱟ ᱚᱠᱟ ᱨᱮᱦᱚᱸ, ᱳ ᱵᱟᱝ ᱦᱮᱡ ᱟᱠᱟᱱᱟ᱾ ᱛᱚ ᱚᱠᱟ ᱨᱮᱦᱚᱸ ᱳ ᱵᱟᱹᱪᱩᱜ ᱟᱱᱟᱝ, ᱜᱚᱴᱟ ᱜᱮ ᱴᱷᱤᱠ ᱜᱮᱭᱟ᱾ ᱛᱚ ᱱᱚᱰᱮ ᱦᱚᱸ ᱵᱟᱹᱪᱩᱜ ᱟᱱᱟᱝ᱾ ᱛᱚ ᱚᱱᱟ ᱚᱠᱟ ᱨᱮᱵᱚᱱ ᱧᱟᱢᱟ, ᱚᱠᱟᱨᱮ? ᱱᱚᱣᱟ ᱦᱩᱭᱩᱜ ᱠᱟᱱᱟ ᱟᱹᱰᱤ ᱢᱮᱱ ᱯᱨᱚᱵᱞᱮᱢ ᱦᱚᱲ ᱠᱚᱣᱟᱜ᱾ ᱛᱚ ᱚᱱᱟ ᱠᱷᱟᱹᱛᱤᱨ ᱛᱮ ᱱᱟᱦᱟᱜ ᱱᱚᱣᱟ ᱵᱷᱤᱰᱤᱭᱳ ᱫᱚ, ᱛᱚ ᱱᱚᱣᱟ ᱨᱮ ᱳ ᱚᱠᱟᱨᱮ ᱦᱮᱱᱟᱜᱼᱟ, ᱚᱱᱟ ᱫᱚ ᱟ ᱵᱚᱱ ᱚᱛᱟ ᱛᱷᱤᱨ ᱞᱮᱠᱷᱟᱱ ᱳ ᱦᱤᱡᱩᱜᱼᱟ᱾ ᱦᱮᱸ ᱥᱮ? ᱵᱩᱡᱷᱟᱹᱣ ᱠᱮᱫ ᱛᱟᱵᱚᱱᱟ ᱥᱮ ᱵᱟᱝ? ᱚᱱᱟ ᱱᱟᱦᱟᱜ ᱟ ᱵᱚᱱ ᱚᱛᱟ ᱛᱷᱤᱨ ᱞᱮᱠᱷᱟᱱ ᱳ ᱫᱚ ᱦᱤᱡᱩᱜ ᱠᱟᱱᱟ᱾ ᱚᱱᱟᱜᱮ ᱯᱨᱚᱵᱞᱮᱢ ᱛᱟᱦᱮᱸ ᱠᱟᱱᱟ᱾ ᱟᱨ ᱚᱱᱟ ᱢᱩ ᱴᱤᱰᱟᱹᱜ ᱜᱟᱹᱞᱦᱟᱹ ᱴᱩᱰᱟᱹᱜ ᱨᱮᱞᱟ ᱯᱷᱟᱨᱠᱟ ᱚᱦᱚᱫ, ᱤᱱᱟᱹ ᱡᱤᱱᱤᱥᱴᱟ ᱦᱩᱭᱩᱜ ᱠᱟᱱᱟ, ᱱᱚᱰᱮ ᱦᱮᱱᱟᱜᱼᱟ᱾ ᱱᱚᱣᱟ ᱦᱩᱭᱩᱜ ᱠᱟᱱᱟ ᱢᱩ ᱴᱤᱰᱟᱹᱜ᱾ ᱱᱚᱰᱮ ᱱᱚᱣᱟ ᱡᱮ ᱱᱚᱜᱼᱚᱭ ᱠᱚᱥᱪᱮᱱ ᱪᱤᱱᱦᱟᱹ ᱮᱢ ᱟᱠᱟᱫ 1, 2, 3, 1, 2, 3 ᱡᱟᱦᱟᱸ ᱨᱮ ᱚᱞ ᱟᱠᱟᱱᱟ, ᱚᱱᱟ ᱠᱚᱬ ᱞᱮᱸᱜᱟ ᱫᱷᱟᱨᱮ ᱞᱟᱛᱟᱨ ᱨᱮ, ᱚᱸᱰᱮ ᱵᱚᱱ ᱠᱞᱤᱠ ᱞᱮᱠᱷᱟᱱ ᱱᱚᱝᱠᱟ ᱦᱤᱡᱩᱜᱼᱟ᱾ ᱛᱚ ᱪᱮᱛᱟᱱ ᱨᱮᱢᱟ ᱱᱚᱢᱵᱚᱨᱥ ᱠᱚ ᱮᱢ ᱟᱠᱟᱫ ᱛᱟᱵᱚᱱᱟ᱾ ᱤᱱᱟᱹ ᱯᱚᱨᱮ ᱱᱚᱣᱟ ᱯᱩᱨᱟᱹ ᱞᱟᱛᱟᱨ ᱨᱚ ᱨᱮ ᱡᱟᱦᱟᱸ ᱮᱢ ᱟᱠᱟᱫᱼᱟ, ᱞᱟᱛᱟᱨ ᱨᱚ ᱨᱮᱫᱚ ᱱᱚᱣᱟ ᱱᱚᱰᱮ ᱦᱮᱱᱟᱜᱼᱟ ᱢᱩ ᱴᱤᱰᱟᱹᱜ, ᱛᱟᱨᱯᱚᱨᱮ ᱜᱟᱹᱞᱦᱟᱹ, ᱨᱮᱞᱟ, ᱛᱟᱨᱯᱚᱨᱮ ᱯᱷᱟᱨᱠᱟ ᱫᱚ ᱱᱚᱜᱼᱚ ᱱᱚᱣᱟ ᱵᱚᱱ ᱤᱭᱩᱡᱟ᱾ ᱚᱱᱟ ᱯᱷᱟᱨᱠᱟ, ᱤᱱᱟᱹ ᱛᱟᱭᱚᱢ ᱚᱦᱚᱫ, ᱚᱦᱚᱫ ᱫᱚ ᱱᱤᱭᱟᱹ᱾ ᱛᱚ ᱱᱚᱰᱮ ᱡᱷᱚᱛᱚᱱᱟᱜ ᱯᱷᱚᱲᱟ ᱠᱚ ᱢᱮᱱᱟᱜ ᱛᱟᱵᱚᱱᱟ, ᱚᱸᱰᱮ ᱠᱷᱚᱱ ᱟᱵᱚ ᱵᱚᱱ ᱮᱰ ᱫᱟᱲᱮᱭᱟᱜᱼᱟ᱾ ᱛᱚ ᱚᱱᱠᱟ ᱪᱮᱫ ᱦᱚᱸ ᱱᱤᱛᱚᱜ ᱚᱥᱩᱵᱤᱫᱷᱟ ᱨᱮᱱᱟᱜ ᱵᱟᱝ, ᱡᱮ ᱱᱤᱱᱟᱹᱜ ᱜᱮ ᱯᱨᱟᱭ ᱟᱹᱞᱤᱧ ᱞᱤᱧ ᱢᱮᱱᱮᱫᱼᱟ ᱡᱮ ᱱᱚᱝᱠᱟ ᱱᱤᱱᱟᱹᱜ ᱜᱮ ᱱᱟᱦᱟᱜ ᱯᱟᱞᱮ ᱚᱥᱩᱵᱤᱫᱷᱟ ᱛᱟᱦᱮᱸ ᱠᱟᱱᱟ᱾ ᱡᱩᱫᱤ ᱟᱨᱦᱚᱸ ᱚᱱᱠᱟ ᱜᱮ ᱚᱥᱩᱵᱤᱫᱷᱟ ᱯᱮ ᱯᱷᱮᱥᱮᱫ ᱠᱷᱟᱱ, ᱛᱚ ᱟᱯᱮ ᱯᱮ ᱠᱚᱢᱮᱱᱴ ᱫᱟᱲᱮᱭᱟᱜᱼᱟ᱾ ᱛᱚ ᱴᱷᱤᱠ ᱜᱮᱭᱟ, ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ, ᱱᱤᱱᱟᱹᱜ ᱜᱮᱧ ᱢᱩᱪᱟᱹᱫᱮᱜᱼᱟ ᱛᱮᱦᱮᱧᱟᱜ ᱫᱚ᱾ ᱛᱚ ᱟᱨᱦᱚᱸ ᱚᱱᱠᱟ ᱜᱮ ᱡᱩᱫᱤ ᱟᱨᱦᱚᱸ ᱪᱮᱫ ᱯᱮ ᱯᱨᱚᱵᱞᱮᱢᱚᱜ ᱠᱟᱱᱟ, ᱟᱨᱦᱚᱸ ᱠᱚᱢᱮᱱᱴ ᱠᱚᱨᱮ ᱚᱞ ᱛᱟᱵᱚᱱ ᱯᱮ, ᱮᱱᱠᱷᱟᱱ ᱟᱯᱮ ᱠᱚ ᱞᱟᱹᱜᱤᱫ ᱵᱷᱤᱰᱤᱭᱳ ᱞᱤᱧ ᱟᱹᱜᱩᱭᱟ ᱥᱟᱺᱜᱤᱧ ᱥᱟᱺᱜᱤᱧ, ᱪᱮᱫ ᱦᱚᱸ ᱚᱥᱩᱵᱤᱫᱷᱟ ᱵᱟᱝᱟ᱾ ᱛᱚ ᱱᱚᱰᱮ ᱜᱮᱞᱤᱧ ᱢᱩᱪᱟᱹᱫᱮᱜᱼᱟ ᱛᱮᱦᱮᱧᱟᱜ ᱵᱷᱤᱰᱤᱭᱳ᱾ ᱢᱟ ᱛᱚᱵᱮ ᱠᱷᱟᱱ ᱡᱚᱦᱟᱨ ᱜᱮ᱾